ᱟᱪᱪᱷᱟ, ᱡᱚᱦᱟᱨ ᱜᱮ ᱜᱚᱢᱠᱮ᱾ ᱡᱚᱦᱟᱨ ᱜᱮ᱾ ᱚ, ᱯᱳᱭᱞᱳ ᱨᱮ ᱟᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱯᱚᱱ ᱦᱮᱢᱵᱨᱚᱢ᱾ ᱨᱮᱥᱴ ᱨᱩᱢ ᱧᱮᱞᱮᱫ ᱛᱟᱵᱚᱱᱟᱯᱮ ᱦᱟᱸᱜ, ᱱᱚᱣᱟ ᱦᱚᱸ ᱯᱷᱨᱤ ᱜᱮᱭᱟ᱾ ᱯᱩᱨᱟᱹ ᱟᱵᱚᱨᱮᱱ ᱫᱤᱥᱚᱢ ᱨᱮᱱ ᱦᱚᱲ ᱠᱚᱜᱮ ᱠᱚ ᱨᱮᱥᱴ ᱮᱫᱼᱟ, ᱟᱨᱟᱢᱮᱫᱼᱟ, ᱧᱮᱞᱮᱫ ᱛᱟᱵᱚᱱᱟᱯᱮ᱾ ᱛᱚ ᱜᱟᱛᱮ ᱠᱚ, ᱱᱚᱰᱮ ᱫᱚ ᱱᱟᱜ ᱡᱚᱛᱚᱱᱟᱜ ᱜᱮ ᱵᱮᱵᱚᱥᱛᱷᱟ ᱢᱮᱱᱟᱜᱼᱟ, ᱱᱟᱯᱟᱭ ᱜᱮ ᱵᱩᱡᱷᱟᱹᱜ ᱠᱟᱱᱟ, ᱡᱟᱦᱟᱸ ᱫᱚ ᱱᱟᱜ ᱛᱟᱦᱮᱸ ᱨᱮᱦᱚᱸ ᱠᱳᱱᱳ ᱚᱥᱩᱵᱤᱫᱷᱟ ᱵᱟᱹᱱᱩᱜᱼᱟ᱾ ᱟᱨ ᱱᱚᱰᱮ ᱥᱟᱠᱣᱟ ᱵᱟᱱᱟᱢ ᱫᱮᱞᱟᱧ ᱩᱫᱩᱜ ᱟᱯᱮ ᱠᱟᱱ ᱛᱟᱵᱚᱱ, ᱥᱟᱠᱣᱟᱭ ᱚᱨᱚᱝ ᱮᱫᱟ᱾ ᱟᱵᱚᱣᱟᱜ ᱟᱹᱫᱤᱢ ᱥᱟᱯᱟᱵ ᱠᱚ ᱡᱟᱦᱟᱸ ᱧᱮᱞᱮᱫ ᱛᱟᱵᱚᱱᱟᱯᱮ ᱥᱟᱠᱣᱟ᱾ ᱩᱱᱤ ᱥᱩᱯᱟᱨ ᱥᱟᱹᱲᱤ ᱚᱸᱰᱮ ᱱᱚᱛᱮ ᱦᱤᱡᱩᱜ᱾ ᱩᱱᱤ ᱟᱹᱰᱤ ᱥᱩᱯᱟᱨᱤᱡ ᱠᱟᱱᱟᱭ᱾ ᱛᱚ ᱧᱮᱞᱮᱫ ᱛᱟᱵᱚᱱᱟᱯᱮ ᱜᱟᱛᱮ ᱠᱚ, ᱵᱩᱨᱩ ᱨᱟᱠᱟᱵ ᱞᱟᱹᱜᱤᱫ ᱛᱤᱱᱟᱹᱜ ᱢᱚᱡᱽ ᱰᱟᱦᱟᱨ ᱠᱚ ᱵᱮᱱᱟᱣ ᱟᱠᱟᱫᱼᱟ, ᱡᱟᱦᱟᱸ ᱫᱚ ᱯᱩᱨᱟᱹ ᱯᱤᱭᱳᱨ ᱠᱚ ᱵᱟᱹᱭᱥᱟᱹᱣ ᱠᱟᱫᱟ, ᱠᱤᱪᱷᱩ ᱰᱷᱟᱞᱟᱭ ᱦᱚᱸᱠᱚ ᱰᱷᱟᱞᱟᱭ ᱠᱟᱫᱟ ᱦᱟᱱᱮ ᱦᱟᱱᱛᱮ᱾ ᱟᱨ ᱱᱚᱣᱟ ᱫᱚ ᱦᱟᱸᱜ ᱯᱤᱭᱳᱨ ᱠᱚ ᱵᱟᱹᱭᱥᱟᱹᱣ ᱠᱟᱫᱟ, ᱛᱤᱱᱟᱹᱜ ᱥᱟᱺᱜᱤᱧ ᱧᱮᱞᱟᱵᱚᱱ ᱦᱟᱸᱜ, ᱟᱹᱰᱤ ᱢᱚᱡᱽ ᱰᱟᱦᱟᱨ ᱠᱚ ᱵᱮᱱᱟᱣ ᱠᱟᱜᱼᱟ, ᱡᱟᱦᱟᱸ ᱫᱚ ᱧᱮᱞᱚᱜ ᱠᱟᱱ ᱛᱟᱵᱚᱱᱟ᱾ ᱛᱚ ᱪᱟᱞᱟᱜ ᱠᱟᱱᱟ ᱵᱚᱱ ᱦᱟᱸᱜ ᱯᱩᱨᱟᱹ ᱵᱩᱨᱩ ᱪᱚᱴ, ᱡᱟᱦᱟᱸ ᱨᱮᱫᱚ ᱦᱟᱸᱜ ᱵᱚᱸᱜᱟ ᱵᱩᱨᱩ ᱦᱩᱭᱩᱜ ᱠᱟᱱᱟ ᱚᱸᱰᱮ᱾ ᱛᱚ ᱛᱤᱱᱟᱹᱜ ᱥᱟᱺᱜᱤᱧ ᱦᱟᱸᱜ ᱰᱟᱦᱟᱨ, ᱛᱤᱱᱟᱹᱜ ᱡᱩᱛ ᱠᱚ ᱵᱮᱱᱟᱣ ᱠᱟᱫᱟ, ᱡᱚᱛᱚ ᱱᱟᱦᱟᱜ ᱵᱚᱱ ᱧᱮᱞᱟ᱾ ᱛᱚ ᱯᱩᱨᱟᱹ ᱨᱟᱠᱟᱵ ᱠᱟᱛᱮ, ᱪᱚᱴ ᱨᱟᱠᱟᱵ ᱠᱟᱛᱮ ᱵᱚᱱ ᱧᱮᱞᱟ ᱱᱟᱦᱟᱜ᱾ ᱟᱨ ᱤᱭᱟᱹ ᱫᱚ ᱡᱚᱛᱚ ᱨᱮ ᱞᱟᱜᱟᱣ ᱢᱮᱱᱟᱜ ᱠᱚᱣᱟ ᱥᱮ ᱵᱟᱹᱱᱩᱜ ᱠᱚᱣᱟ ᱚᱱᱟ ᱠᱚᱨᱮ ᱫᱚ? ᱦᱮᱸ? ᱚᱱᱟ ᱡᱟᱦᱟᱸ ᱡᱟᱦᱟᱸ ᱵᱤᱱ ᱞᱟᱹᱭᱫᱟ, ᱚᱱᱟ ᱫᱚ ᱵᱟᱝ᱾ ᱵᱟᱝ᱾ ᱚᱱᱟ ᱠᱷᱟᱹᱛᱤᱨ ᱛᱮ ᱵᱟᱞᱮ ᱫᱚᱦᱚᱭᱮᱫᱟ᱾ ᱟᱹᱞᱤᱧᱟᱜ ᱚᱱᱮ ᱵᱤᱱ ᱧᱮᱞ, ᱩᱱᱠᱩ ᱡᱟᱦᱟᱸ ᱯᱮᱭᱟ ᱵᱤᱱ ᱧᱮᱧᱟᱢᱮᱫ ᱠᱚᱣᱟ ᱢᱮᱫ ᱞᱮᱠᱟ, ᱡᱚᱛᱚ ᱠᱚ ᱵᱟᱹᱡᱤ ᱠᱟᱱᱟ᱾ ᱡᱚᱛᱚ ᱠᱚ ᱵᱟᱹᱡᱤ᱾ ᱟᱹᱞᱤᱧ ᱡᱩᱫᱤ ᱚᱱᱟ ᱞᱟᱜᱟᱣ ᱠᱟᱛᱮ ᱞᱤᱧ ᱮᱢᱟ ᱵᱤᱱᱟ᱾ ᱟᱪᱪᱷᱟ, ᱡᱚᱦᱟᱨ ᱜᱮ ᱜᱚᱢᱠᱮ᱾ ᱡᱚᱦᱟᱨ ᱜᱮ᱾ ᱚ, ᱯᱳᱭᱞᱳ ᱨᱮ ᱟᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱯᱚᱱ ᱦᱮᱢᱵᱨᱚᱢ᱾ ᱟᱛᱳ ᱛᱟᱹᱞᱤᱧ ᱫᱚ ᱡᱚᱥᱱᱟ, ᱛᱷᱟᱱᱟ ᱛᱟᱹᱞᱤᱧ ᱫᱚ ᱵᱤᱱᱯᱩᱨ, ᱡᱮᱞᱟ ᱛᱟᱹᱞᱤᱧ ᱫᱚ ᱡᱷᱟᱲᱜᱨᱟᱢ᱾ ᱟᱪᱪᱷᱟ, ᱟᱵᱮᱱ ᱫᱚ ᱱᱚᱣᱟ ᱠᱚ ᱡᱟᱦᱟᱸ ᱵᱮᱱ ᱟᱹᱜᱩ ᱟᱠᱟᱫ ᱟᱵᱚᱣᱟᱜ ᱟᱹᱫᱤᱢ ᱥᱟᱯᱟᱵ ᱠᱚ, ᱛᱚ ᱱᱚᱣᱟ ᱫᱚ ᱡᱚᱛᱚ ᱟᱵᱮᱱᱟᱜ ᱛᱤ ᱛᱮᱜᱮ ᱵᱮᱱᱟᱣ ᱠᱟᱱᱟ? ᱟᱹᱞᱤᱧᱟᱜ ᱛᱤ ᱛᱮᱜᱮᱞᱤᱧ ᱵᱮᱱᱟᱣ ᱮᱫᱟ᱾ ᱟᱹᱞᱤᱧᱟᱜ ᱛᱤ ᱛᱮᱜᱮ, ᱵᱟᱱᱟᱢ ᱦᱚᱸ ᱟᱹᱞᱤᱧᱟᱜ ᱛᱤ ᱛᱮᱜᱮ, ᱱᱚᱣᱟ ᱠᱚ ᱡᱟᱦᱟᱸ ᱥᱟᱯᱟᱵ ᱵᱤᱱ ᱧᱮᱞ ᱮᱫᱟ, ᱦᱳᱭ᱾ ᱟᱜ ᱥᱟᱨ ᱠᱚ, ᱱᱚᱣᱟ ᱵᱟᱴᱳᱞ ᱠᱚ, ᱡᱚᱛᱚ ᱟᱹᱞᱤᱧᱟᱜ ᱥᱟᱯᱟᱵ᱾ ᱟᱪᱪᱷᱟ᱾ ᱟᱹᱞᱤᱧᱟᱜ ᱛᱤ ᱛᱮᱜᱮ᱾ ᱛᱚ ᱱᱚᱣᱟ ᱠᱚᱫᱚ ᱟᱵᱮᱱ ᱫᱚ ᱪᱮᱢᱮᱫ ᱠᱮᱜᱼᱟ ᱵᱮᱱ, ᱢᱟᱱᱮ ᱥᱮᱬᱟ ᱠᱮᱜᱼᱟ ᱵᱮᱱ ᱚᱠᱟ ᱠᱷᱚᱱ? ᱱᱚᱣᱟ ᱞᱤᱧ ᱥᱮᱬᱟ ᱠᱮᱫᱟ, ᱢᱤᱫᱴᱟᱝ ᱠᱟᱠᱟ ᱦᱚᱲᱮ ᱛᱟᱦᱮᱸ ᱠᱟᱱᱟ, ᱤᱧ ᱵᱟᱵᱟ ᱨᱮ ᱥᱟᱰᱜᱮ ᱛᱮ᱾ ᱦᱳᱭ᱾ ᱩᱱᱤ ᱫᱚ ᱦᱩᱭᱩᱜ ᱠᱟᱱᱟ ᱯᱩᱛᱲᱟᱹ ᱡᱩᱲᱟᱹ ᱨᱤᱱᱤᱡ᱾ ᱟᱫᱚ ᱩᱱᱤ ᱤᱧ ᱵᱟᱵᱟ ᱛᱟᱹᱠᱤᱱ ᱠᱤᱱ ᱥᱟᱰᱜᱮᱭᱟ, ᱢᱤᱫᱴᱟᱝ ᱟᱛᱳ ᱨᱮᱠᱤᱱ ᱱᱟᱹᱭᱦᱟᱨ ᱠᱟᱣᱱᱟ᱾ ᱦᱳᱭ᱾ ᱩᱱᱤᱧ ᱧᱮᱞᱮᱭᱟ ᱵᱮᱯᱚᱠᱮ ᱵᱟᱱᱟᱢᱟ᱾ ᱦᱳᱭ᱾ ᱛᱟᱦᱞᱮ ᱵᱟᱱᱟᱢ ᱵᱟᱱᱟᱢ ᱛᱮ ᱩᱱᱤᱧ ᱢᱮᱛᱟᱭ ᱠᱟᱱᱟ, "ᱠᱟᱠᱟ, ᱫᱤᱱ ᱜᱮᱛᱚᱢ ᱵᱟᱱᱟᱢᱟ, ᱤᱧ ᱦᱚᱸ ᱥᱮᱬᱟᱧ ᱢᱮᱥᱮ᱾" ᱟᱫᱚ ᱛᱟᱦᱞᱮ ᱤᱱᱠᱟᱹᱛᱮ ᱞᱟᱹᱭᱫᱟᱭ, "ᱛᱟᱦᱞᱮ ᱵᱟᱹᱵᱩ ᱤᱫᱤ ᱢᱮ, ᱟᱢ ᱟᱢ ᱛᱮ ᱥᱮᱬᱟᱭ ᱢᱮ᱾" ᱦᱳᱭ᱾ ᱤᱱᱠᱟᱹᱛᱤᱧ ᱪᱮᱫ ᱠᱮᱫ ᱠᱷᱟᱱ ᱩᱱᱤ ᱦᱚᱸ ᱢᱤᱥᱛᱨᱤ ᱠᱚᱲᱟ ᱜᱮ ᱠᱟᱱᱟᱭ᱾ ᱟᱪᱪᱷᱟ᱾ ᱩᱱᱤ ᱡᱚᱠᱷᱚᱱ ᱵᱮᱱᱟᱣᱟᱭ ᱚᱱᱟ ᱠᱚ ᱡᱤᱱᱤᱥ, ᱟᱫᱚ ᱤᱧ ᱦᱚᱸ ᱚᱸᱰᱮᱧ ᱫᱩᱲᱩᱵ ᱥᱩᱨ ᱠᱚᱜᱼᱟ᱾ ᱦᱮᱸ᱾ ᱟᱫᱚ ᱤᱱᱠᱟᱹ ᱤᱱᱠᱟᱹ ᱛᱮᱜᱮ ᱧᱮᱞ ᱧᱮᱞ ᱛᱮᱜᱮ ᱤᱧᱤᱧ ᱥᱮᱬᱟ ᱠᱮᱫ ᱛᱮ, ᱟᱫᱚ ᱤᱧ ᱦᱚᱸᱧ ᱪᱮᱥᱴᱟ ᱠᱮᱫᱟ ᱡᱮ ᱵᱟᱝᱟ, ᱤᱧ ᱦᱚᱸᱧ ᱠᱚᱨᱟᱣᱟ᱾ ᱛᱚ ᱟᱭᱢᱟ ᱥᱟᱨᱦᱟᱣ, ᱪᱮᱫᱟᱜ ᱥᱮ ᱫᱤᱱ ᱫᱤᱱ ᱛᱮᱵᱚᱱ ᱧᱮᱞ ᱮᱫᱟ ᱟᱵᱚᱣᱟᱜ ᱡᱟᱦᱟᱸ ᱟᱹᱫᱤᱢ ᱧᱮᱞ ᱫᱟᱞᱤᱧ ᱱᱚᱣᱟ ᱠᱚ ᱟᱫ ᱪᱟᱵᱟᱜ ᱠᱟᱱᱟ᱾ ᱟᱹᱫᱤᱢ ᱨᱮ ᱡᱟᱦᱟᱸ ᱞᱟᱥᱴᱮ ᱱᱤᱛᱚᱜ ᱵᱚᱱ ᱧᱮᱞ ᱮᱫᱟ ᱛᱩᱢᱫᱟᱜ ᱴᱟᱢᱟᱠ ᱥᱩᱫᱽᱫᱷᱟ ᱠᱚ ᱟᱫ ᱮᱫᱟ᱾ ᱱᱤᱛᱚᱜ ᱫᱚ ᱰᱤᱡᱮ ᱵᱚᱠᱥ ᱫᱟᱵᱚᱱ᱾ ᱦᱮᱸ, ᱚᱱᱟ ᱠᱟᱭᱛᱮ ᱡᱚᱛᱚ ᱟᱵᱚᱣᱟᱜ ᱵᱟᱯᱞᱟ ᱵᱤᱦᱟᱹ ᱮᱱᱮᱡ ᱥᱮᱨᱮᱧ ᱨᱮ ᱡᱚᱛᱚ ᱚᱱᱟ ᱰᱤᱡᱮ ᱵᱚᱠᱥ᱾ ᱦᱳᱭ᱾ ᱛᱚ ᱱᱚᱣᱟ ᱠᱚᱫᱚ ᱫᱚᱦᱚ ᱞᱟᱹᱠᱛᱤ ᱠᱟᱱᱟ, ᱵᱮᱱᱟᱣ ᱞᱟᱹᱠᱛᱤ ᱠᱟᱱᱟ᱾ ᱟᱵᱚᱣᱟᱜ ᱢᱟᱱᱮ ᱥᱮᱫᱟᱭ ᱨᱮᱱᱟᱜ ᱥᱟᱯᱟᱵ ᱠᱟᱱᱟ᱾ ᱱᱤᱛᱚᱜ ᱡᱟᱦᱟᱸ ᱵᱚᱸᱜᱟ ᱵᱩᱨᱩ ᱥᱮ ᱡᱟᱦᱟᱸ ᱟᱵᱚᱣᱟᱜ ᱵᱟᱯᱞᱟ ᱵᱤᱦᱟᱹ ᱡᱚᱠᱷᱚᱡ ᱡᱟᱦᱟᱸ ᱟᱵᱚᱣᱟᱜ ᱟᱜ ᱥᱟᱨ ᱞᱟᱜᱟᱜᱼᱟ, ᱚᱸᱰᱮ ᱟᱜ ᱥᱟᱨ ᱡᱚᱠᱷᱚᱱ ᱞᱟᱜᱟᱜᱼᱟ, ᱚᱸᱰᱮ ᱩᱱ ᱨᱮ ᱵᱟᱝ ᱧᱟᱢᱚᱜ ᱠᱟᱱᱟ ᱠᱟᱢᱮᱨ ᱞᱟᱹᱜᱤᱫ ᱛᱮ᱾ ᱛᱚ ᱱᱚᱣᱟ ᱠᱚᱫᱚ ᱱᱮᱦᱟᱛᱤ ᱵᱮᱱᱟᱣ ᱡᱚᱨᱩᱨᱤ ᱠᱟᱱᱟ᱾ ᱚᱱᱟᱛᱤᱧ ᱞᱟᱹᱭᱟ, ᱥᱟᱱᱟᱢ ᱞᱮᱠᱟᱱ ᱡᱟᱦᱟᱸ ᱛᱤᱱᱟᱹᱜ ᱞᱚᱜᱚ ᱵᱩᱨᱩ ᱜᱷᱟᱱᱴᱟ ᱵᱟᱲᱮ, ᱦᱳᱭ᱾ ᱡᱟᱦᱟᱸ ᱛᱤᱱᱟᱹᱜ ᱥᱟᱹᱨᱤ ᱫᱷᱚᱨᱚᱢ ᱨᱮᱱ ᱠᱚ ᱯᱮ ᱦᱮᱡ ᱟᱠᱟᱱ ᱛᱟᱵᱚᱱ, ᱡᱟᱦᱟᱸᱭ ᱡᱟᱦᱟᱸ ᱠᱷᱚᱱᱟᱜ ᱜᱮ, ᱦᱮᱸ᱾ ᱛᱤᱨᱭᱳ, ᱵᱟᱱᱟᱢ, ᱟᱜᱼᱥᱟᱨ, ᱠᱟᱹᱯᱤ, ᱱᱚᱣᱟ ᱠᱚᱫᱚ ᱟᱞᱚᱵᱚᱱ ᱦᱤᱲᱤᱧ ᱢᱟ᱾ ᱟᱞᱚᱵᱚᱱ ᱦᱤᱲᱤᱧ ᱢᱟ, ᱱᱚᱣᱟ ᱫᱚ ᱟᱵᱚᱣᱟᱜ, ᱦᱮᱸ, ᱟᱵᱚᱱᱟᱜ ᱟᱹᱫᱤᱢ ᱥᱟᱯᱟᱵ ᱠᱟᱱᱟ ᱱᱚᱣᱟ ᱫᱚ, ᱞᱟᱭᱼᱞᱟᱠᱪᱟᱨ ᱨᱮᱱᱟᱜ ᱮᱱᱮᱡ ᱥᱮᱨᱮᱧ, ᱦᱮᱸ, ᱡᱚᱛᱚ ᱠᱤᱪᱷᱩ᱾ ᱦᱮᱸ᱾ ᱛᱚ ᱜᱚᱢᱠᱮ, ᱟᱭᱢᱟ ᱥᱟᱨᱦᱟᱣ ᱱᱚᱣᱟ ᱠᱚ ᱠᱟᱹᱢᱤ ᱨᱮ ᱟᱵᱮᱱ ᱡᱚᱲᱟᱣ ᱢᱮᱱᱟᱜ ᱵᱮᱱᱟ ᱚᱱᱟ ᱞᱟᱹᱜᱤᱫ ᱛᱮ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱟᱨ ᱱᱤᱝᱠᱟᱱ ᱦᱚᱲ ᱛᱟᱦᱮᱱ ᱜᱮ ᱫᱚᱨᱠᱟᱨ, ᱵᱟᱝᱠᱷᱟᱱ ᱫᱚ ᱫᱤᱱ ᱫᱤᱱ ᱛᱮ ᱡᱚᱛᱚᱱᱟᱜ ᱟᱵᱚᱣᱟᱜ ᱟᱫ ᱪᱟᱵᱟᱜ ᱛᱟᱵᱚᱱᱟ᱾ ᱦᱳᱭ᱾ ᱟᱨ ᱛᱚ ᱥᱮᱴᱮᱨ ᱫᱚ ᱪᱮᱫ ᱛᱮᱵᱮᱱ ᱥᱮᱴᱮᱨ ᱠᱟᱱᱟ ᱟᱵᱮᱱ ᱫᱚ? ᱟᱹᱞᱤᱧ ᱢᱤᱫᱴᱟᱝ ᱜᱟᱹᱰᱤ ᱞᱮ ᱵᱷᱟᱲᱟ ᱟᱠᱟᱫᱟ᱾ ᱟᱪᱪᱷᱟ, ᱦᱮᱸ᱾ ᱛᱤᱱᱟᱹᱜ ᱫᱤᱱ ᱢᱟᱲᱟᱝ ᱨᱮᱵᱮᱱ ᱦᱮᱡ ᱟᱠᱟᱱᱟ? ᱢᱚᱴᱟᱢᱩᱴᱤ ᱵᱟᱨᱥᱤᱧ ᱞᱟᱦᱟ ᱨᱮ ᱞᱤᱧ ᱦᱩᱭ ᱵᱟᱨᱥᱤᱧ ᱞᱟᱦᱟ ᱨᱮᱵᱮᱱ ᱦᱮᱡ ᱠᱟᱱᱟ᱾ ᱦᱳᱭ᱾ ᱢᱟᱱᱮ 3 ᱛᱟᱹᱨᱤᱠᱷ ᱥᱮ 2 ᱛᱟᱹᱨᱤᱠᱷ ᱥᱮ? ᱟᱞᱮ ᱞᱮ ᱦᱮᱡ ᱟᱠᱟᱱᱟ 3 ᱛᱟᱹᱨᱤᱠᱷ, 3 ᱛᱟᱹᱨᱤᱠᱷ᱾ 3 ᱛᱟᱹᱨᱤᱠᱷ ᱦᱳᱭ, ᱨᱮ? 3 ᱛᱟᱹᱨᱤᱠᱷ ᱞᱮ ᱦᱮᱡ ᱟᱠᱟᱱᱟ᱾ 3 ᱛᱟᱹᱨᱤᱠᱷ ᱨᱮ᱾ ᱦᱮᱸ᱾ ᱟᱪᱪᱷᱟ, ᱱᱤᱝᱠᱟ ᱢᱮᱞᱟ ᱧᱮᱞ ᱥᱟᱶᱛᱮ ᱱᱚᱣᱟ ᱠᱚᱦᱚᱸ ᱡᱚᱛᱚ ᱡᱟᱦᱟᱱᱟᱜ ᱜᱮ ᱦᱩᱭᱩᱜ ᱠᱟᱱᱟ ᱠᱟᱹᱢᱤ ᱦᱚᱨᱟ, ᱥᱮ ᱪᱮᱫ? ᱦᱮᱸ, ᱦᱮᱸ, ᱦᱩᱭᱩᱜ ᱠᱟᱱ ᱜᱮᱭᱟ᱾ ᱛᱚ, ᱟᱭᱢᱟ ᱥᱟᱨᱦᱟᱣ, ᱪᱮᱫᱟᱜ ᱥᱮ ᱟᱹᱞᱤᱧ ᱰᱷᱮᱨ ᱡᱟᱭᱜᱟ ᱨᱮᱞᱤᱧ ᱧᱮᱞ ᱠᱮᱫᱟ, ᱢᱟᱱᱮ ᱯᱩᱨᱟᱹ ᱜᱮ ᱟᱫ ᱪᱟᱵᱟᱭᱮᱱᱟ ᱟᱵᱚᱣᱟᱜ ᱟᱹᱫᱤᱢ ᱨᱮᱱᱟᱜ ᱥᱟᱯᱟᱵ ᱠᱚ᱾ ᱛᱩᱢᱫᱟᱜ ᱴᱟᱢᱟᱠ ᱛᱚ ᱟᱫ ᱮᱱ ᱜᱮᱭᱟ, ᱟᱨ ᱛᱩᱢᱫᱟᱜ ᱴᱟᱢᱟᱠ ᱠᱚ ᱟᱫ ᱮᱱᱛᱮ ᱱᱤᱛᱚᱜ ᱤᱭᱚᱝ ᱡᱮᱱᱟᱨᱮᱥᱚᱱ ᱠᱚ ᱡᱚᱛᱚ ᱨᱩ ᱨᱟᱦᱟ ᱠᱚᱦᱚᱸ ᱡᱚᱛᱚ ᱵᱚᱱ ᱦᱤᱲᱤᱧ ᱪᱟᱵᱟᱭᱮᱫᱼᱟ, ᱥᱮ ᱪᱮᱫ? ᱦᱮᱸ, ᱦᱮᱸ᱾ ᱱᱤᱛᱚᱜ ᱫᱚ ᱟᱫᱚ ᱚᱱᱮ ᱰᱤᱡᱮ ᱵᱚᱠᱥ ᱟᱠᱟᱫ ᱰᱤᱡᱮ ᱵᱚᱠᱥ ᱨᱮ ᱡᱚᱛᱚ ᱦᱚᱲᱟᱜ ᱪᱮᱫ ᱮ ᱨᱚᱲ ᱮᱫᱟ, ᱟᱨ ᱚᱱᱟ ᱡᱟᱦᱟᱸ ᱱᱤᱛᱚᱜ ᱰᱤᱡᱮ ᱵᱚᱠᱥ ᱨᱮ ᱡᱟᱦᱟᱸ ᱮᱱᱮᱡ ᱥᱮᱨᱮᱧ ᱪᱟᱹᱞᱩᱜ ᱠᱟᱱᱟ, ᱚᱱᱟ ᱠᱤᱢ ᱥᱮᱬᱟᱭᱮᱫᱟ? ᱵᱟᱢ ᱥᱮᱬᱟ ᱫᱟᱲᱮᱭᱟᱜ ᱠᱟᱱᱟ, ᱵᱟᱢ ᱥᱮᱬᱟ ᱫᱟᱲᱮᱭᱟᱜᱼᱟ, ᱟᱨ ᱵᱤᱱᱟ ᱢᱟᱱᱮ ᱢᱚᱛᱞᱚᱵ ᱨᱮᱱᱟᱜ ᱚᱱᱟ ᱥᱮᱨᱮᱧ ᱨᱩ ᱨᱟᱦᱟ ᱠᱚ᱾ ᱛᱚ ᱚᱱᱟ ᱞᱟᱹᱜᱤᱫ ᱛᱮ ᱟᱭᱢᱟ ᱥᱟᱨᱦᱟᱣ ᱜᱚᱢᱠᱮ᱾ ᱛᱚ ᱦᱮᱸ, ᱢᱟ ᱮᱱᱠᱷᱟᱱ᱾ ᱟᱭᱢᱟ ᱥᱟᱨᱦᱟᱣ᱾ ᱟᱨ ᱪᱮᱫ ᱞᱤᱧ ᱢᱮᱱᱟ, ᱵᱷᱤᱰᱤᱭᱳ ᱱᱚᱰᱮ ᱜᱮᱞᱤᱧ ᱢᱩᱪᱟᱹᱫ ᱮᱫᱟ, ᱥᱮ ᱪᱮᱫ? ᱦᱮᱸ, ᱡᱚᱦᱟᱨ ᱜᱮ, ᱦᱮᱸ᱾ ᱡᱚᱦᱟᱨ ᱜᱮ᱾ ᱡᱚᱦᱟᱨ ᱜᱮ᱾